ᱡᱤᱭᱚᱱ ᱨᱮᱱᱟᱜ ᱡᱚᱛᱚ ᱯᱟᱸᱡᱟ ᱨᱮ ᱤᱧ ᱟᱢ ᱥᱟᱶᱨᱮᱧ ᱛᱟᱦᱮᱱᱟ᱾ ᱟᱢ ᱤᱧ ᱠᱷᱚᱱ ᱡᱟᱦᱟᱸ ᱛᱤᱱᱟᱹᱜ ᱥᱟᱺᱜᱤᱧ ᱨᱮᱜᱮᱢ ᱛᱟᱦᱮᱱᱟ, ᱟᱢ ᱤᱧᱟᱹᱜ ᱚᱱᱛᱚᱨ ᱨᱮᱜᱮᱧ ᱫᱚᱦᱚ ᱠᱟᱢᱟ᱾ ᱚᱠᱚᱭ ᱠᱟᱹᱴᱤᱡ ᱠᱟᱹᱴᱤᱡ ᱠᱟᱛᱷᱟ ᱛᱮᱠᱚ ᱡᱷᱟᱜᱽᱲᱟᱜ ᱠᱟᱱᱟ, ᱥᱟᱹᱨᱤ ᱛᱮᱫᱚ ᱩᱱᱤ ᱜᱮ ᱥᱟᱱᱟᱢ ᱠᱷᱚᱱ ᱡᱟᱹᱥᱛᱤ ᱥᱤᱵᱤᱞᱟᱢ ᱠᱟᱱᱟ᱾ ᱚᱠᱟ ᱫᱚ ᱟᱢᱟᱜ ᱡᱚᱛᱚ ᱢᱟᱭᱟᱝ ᱨᱮ ᱵᱟᱥᱟᱜᱼᱟ, ᱚᱱᱠᱟᱱ ᱫᱩᱞᱟᱹᱲ ᱟᱢ ᱥᱟᱶᱤᱧ ᱫᱩᱞᱟᱹᱲᱟ᱾ ᱮᱠᱞᱟ ᱨᱮ ᱫᱩᱲᱩᱵ ᱠᱟᱛᱮ, ᱜᱷᱩᱢ ᱥᱩᱢ ᱛᱷᱤᱨ ᱠᱟᱛᱮ, ᱨᱟᱜᱽ ᱢᱮ ᱟᱨ ᱩᱭᱦᱟᱹᱨ ᱢᱮ, ᱟᱢ ᱩᱱᱤ ᱥᱟᱶᱮᱢ ᱫᱩᱞᱟᱹᱲ ᱠᱮᱫᱟ ᱥᱮ ᱵᱟᱹᱲᱤᱡ ᱮᱢ ᱠᱟᱹᱢᱤ ᱠᱮᱫᱟ? ᱤᱧ ᱟᱢ ᱥᱟᱶ ᱱᱚᱝᱠᱟ ᱫᱩᱞᱟᱹᱲ ᱢᱮᱱᱟᱜ ᱛᱤᱧᱟᱹ, ᱪᱮᱫ ᱞᱮᱠᱟ ᱠᱟᱡᱚᱞ ᱟᱨ ᱠᱷᱮᱨᱣᱟᱞᱟᱜ ᱛᱟᱦᱮᱸ ᱞᱮᱱᱟ᱾ ᱱᱚᱣᱟ ᱢᱮᱫ ᱤᱧ ᱧᱟᱢ ᱟᱠᱟᱫᱟ ᱥᱤᱨᱯ ᱟᱢ ᱧᱮᱞ ᱢᱮ ᱞᱟᱹᱜᱤᱫ᱾ ᱟᱨ ᱟᱢ ᱪᱤᱠᱟᱛᱮᱧ ᱞᱟᱹᱭᱟᱢᱟ ᱟᱢ ᱥᱟᱶ ᱛᱤᱱᱟᱹᱜ ᱤᱧ ᱫᱩᱞᱟᱹᱲ ᱫᱟ? ᱤᱧ ᱢᱟ ᱩᱱᱟᱹᱜ ᱞᱟᱪᱟᱨ ᱢᱤᱱᱟᱹᱧᱟ ᱠᱤ ᱚᱲᱟᱜ ᱨᱮᱱ ᱠᱚ ᱠᱩᱞᱤᱫᱤᱧᱟ, "ᱡᱟᱦᱟᱸᱭᱮᱢ ᱠᱩᱥᱤᱣᱟᱠᱟᱫ ᱠᱚᱣᱟ?" ᱢᱮᱱᱠᱷᱟᱱ ᱩᱱ ᱚᱠᱛᱮ ᱟᱢᱟᱜ ᱧᱩᱛᱩᱢ ᱦᱟᱹᱛ ᱵᱟᱹᱜᱤ ᱠᱟᱛᱮ ᱤᱧ ᱛᱷᱤᱨ ᱠᱟᱱ ᱛᱟᱦᱮᱸᱜᱼᱟ᱾ ᱤᱧ ᱨᱟᱜ ᱤᱧ ᱢᱮᱱᱫᱟ, ᱠᱷᱩᱵ ᱟᱸᱴ ᱨᱟᱜ ᱤᱧ ᱢᱮᱱᱫᱟ, ᱟᱨ ᱚᱱᱟ ᱛᱟᱭᱚᱢ ᱟᱹᱰᱤ ᱟᱸᱴ ᱡᱟᱹᱯᱤᱫ ᱤᱧ ᱢᱮᱱᱫᱟ᱾ ᱥᱟᱹᱨᱤ ᱜᱟᱛᱮᱭᱟᱜ ᱢᱤᱫᱴᱟᱝ ᱜᱮ ᱪᱤᱱᱦᱟᱹᱯ ᱛᱟᱦᱮᱱ ᱠᱟᱱᱟ, ᱩᱱᱤ ᱟᱢ ᱥᱟᱶ ᱧᱟᱯᱟᱢᱚᱜ ᱞᱟᱹᱜᱤᱫ ᱚᱠᱛᱮ ᱟᱨ ᱠᱷᱟᱹᱛᱤᱨ ᱵᱟᱭ ᱠᱷᱚᱡᱽ ᱠᱟᱱᱟ᱾ ᱥᱤᱛᱩᱝ ᱤᱧᱟᱹᱜ ᱟᱴᱮᱫ ᱨᱮ ᱥᱮᱴᱮᱨᱮᱱᱟ, ᱢᱮᱱᱠᱷᱟᱱ ᱮᱱᱦᱚᱸ ᱤᱧᱟᱹᱜ ᱛᱟᱹᱠᱤᱭᱟᱹ ᱞᱚᱦᱚᱫ ᱜᱮᱛᱤᱧᱟ᱾ ᱱᱚᱣᱟ ᱥᱚᱨᱦᱟᱭ ᱥᱮᱨᱮᱧ ᱟᱢᱟᱜ ᱞᱟᱸᱫᱟᱭ ᱫᱤᱥᱟᱹ ᱦᱚᱪᱚᱭᱮᱫᱤᱧ ᱠᱟᱱᱟ, ᱪᱮᱫᱟᱜ ᱠᱤ ᱟᱞᱟᱝᱟᱜ ᱯᱟᱹᱦᱤᱞ ᱧᱮᱯᱮᱞ ᱫᱚ ᱥᱚᱨᱦᱟᱭ ᱟᱠᱷᱲᱟ ᱨᱮᱜᱮ ᱛᱟᱦᱮᱸ ᱞᱮᱱ ᱛᱟᱞᱟᱝᱟ᱾ ᱢᱤᱨᱩ, ᱛᱤᱥ ᱠᱷᱚᱱ ᱟᱢᱮᱢ ᱵᱟᱹᱜᱤᱭᱟᱫᱤᱧᱟ, ᱤᱧ ᱞᱟᱹᱜᱤᱫ ᱢᱟ ᱥᱚᱨᱦᱟᱭ ᱜᱮ ᱪᱟᱵᱟᱭᱮᱱ ᱛᱤᱧᱟᱹ᱾